ᱢᱟᱲᱟᱝ ᱨᱮ ᱤᱥᱥᱚᱨᱮ ᱥᱟᱨᱦᱟᱣ ᱠᱚ ᱮᱢᱟᱜ ᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮ ᱛᱮᱦᱮᱧ ᱦᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱟᱥᱚᱜ ᱠᱟᱹᱱᱟᱹᱧ ᱟᱢ ᱦᱚᱸ ᱢᱚᱡᱽ ᱜᱮ ᱢᱮᱱᱟᱢᱟ, ᱚᱱᱟ ᱤᱭᱟᱹᱛᱮ ᱠᱞᱤᱠ ᱠᱟᱛᱮ ᱱᱤᱛᱚᱜ ᱱᱚᱣᱟ ᱵᱷᱤᱰᱤᱭᱳᱢ ᱧᱮᱞ ᱮᱫᱟ᱾ ᱤᱧ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵᱽ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱟᱫᱚ ᱱᱚᱣᱟ ᱵᱷᱤᱰᱤᱭᱳ ᱨᱮᱭᱟᱜ ᱮᱦᱚᱵ ᱨᱮ ᱱᱚᱣᱟ ᱪᱮᱱᱮᱞ ᱨᱮᱭᱟᱜ ᱣᱟᱨᱱᱤᱝ ᱟᱢᱮᱢ ᱯᱟᱲᱦᱟᱣ ᱠᱮᱫᱟ᱾ ᱟᱨ ᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱚᱠᱚᱭ ᱵᱟᱭᱵᱮᱞ ᱨᱮᱭᱟᱜ ᱠᱟᱛᱷᱟ ᱠᱚ ᱯᱟᱹᱛᱭᱟᱹᱣᱟᱜ ᱠᱟᱱ, ᱚᱱᱟ ᱨᱮᱭᱟᱜ ᱠᱟᱛᱷᱟ ᱠᱚ ᱫᱩᱞᱟᱹᱲᱮᱫ ᱠᱟᱱ, ᱩᱱᱠᱩ ᱞᱟᱹᱜᱤᱫ ᱠᱟᱱ ᱜᱮᱭᱟ᱾ ᱡᱩᱫᱤ ᱵᱟᱭᱵᱮᱞ ᱨᱮᱭᱟᱜ ᱠᱟᱛᱷᱟ ᱠᱚ ᱵᱟᱢ ᱯᱟᱹᱛᱭᱟᱹᱣᱟᱜ ᱠᱟᱱᱟ ᱟᱨ ᱵᱟᱢ ᱫᱩᱞᱟᱹᱲ ᱫᱟ, ᱛᱚᱵᱮ ᱱᱚᱣᱟ ᱵᱷᱤᱰᱤᱭᱳ ᱫᱟᱭᱟ ᱠᱟᱛᱮ ᱟᱞᱚᱢ ᱧᱮᱞᱟ᱾ ᱛᱮᱦᱮᱧᱟᱜ ᱱᱚᱣᱟ ᱵᱷᱤᱰᱤᱭᱳ ᱨᱮᱵᱚᱱ ᱧᱮᱞᱟ ᱥᱚᱭᱛᱟᱱᱟᱜ 10ᱴᱤ ᱠᱟᱹᱢᱤ ᱪᱮᱫ ᱞᱮᱠᱟᱱᱟᱜ ᱠᱟᱱᱟ᱾ ᱢᱮᱛᱟᱜ ᱢᱮ, ᱥᱚᱭᱛᱟᱱᱟᱜ ᱠᱟᱹᱢᱤ ᱠᱚ ᱪᱮᱫ ᱠᱚ ᱠᱟᱱᱟ, ᱚᱱᱟ ᱵᱟᱨᱮᱛᱮ ᱯᱩᱥᱴᱟᱹᱣ ᱛᱮᱵᱚᱱ ᱵᱟᱰᱟᱭᱟ᱾ ᱟᱫᱚᱧ ᱢᱮᱱ ᱠᱮᱭᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱚᱱ ᱞᱟᱜᱟᱣ ᱠᱟᱛᱮ ᱧᱮᱞ ᱢᱮ, ᱟᱞᱚᱢ ᱥᱠᱤᱯ, ᱟᱞᱚᱢ ᱜᱟᱥᱟᱣ ᱯᱟᱨᱚᱢᱟ᱾ ᱟᱨ ᱢᱩᱪᱟᱹᱫ ᱦᱟᱹᱵᱤᱡ ᱧᱮᱞ ᱢᱮ, ᱧᱮᱞ ᱢᱮ, ᱟᱹᱰᱤ ᱢᱚᱡᱽ ᱪᱮᱪᱮᱫ ᱮᱢ ᱧᱟᱢᱟ ᱟᱨ ᱟᱢᱟᱜ ᱡᱤᱭᱚᱱ ᱨᱮ ᱢᱤᱫᱴᱮᱱ ᱞᱟᱵᱷ ᱨᱮᱱᱟᱜ ᱦᱩᱭᱩᱜᱼᱟ᱾ ᱟᱫᱚ ᱱᱚᱣᱟ ᱪᱮᱱᱮᱞ ᱨᱮᱭᱟᱜ ᱵᱷᱤᱰᱤᱭᱳ ᱵᱟᱢ ᱥᱟᱵᱥᱠᱨᱟᱭᱤᱵ ᱠᱟᱜᱼᱟ ᱱᱤᱛ ᱦᱟᱹᱵᱤᱡ, ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱵᱷᱤᱰᱤᱭᱳ ᱠᱚ ᱟᱢᱮᱢ ᱧᱟᱢ ᱟᱨ ᱤᱥᱥᱚᱨ ᱟᱢ ᱦᱚᱸᱢ ᱡᱟᱢᱟᱲᱚᱜ᱾ ᱟᱨᱤᱧ ᱞᱟᱹᱭ ᱠᱮᱭᱟ, ᱛᱮᱦᱮᱧᱟᱜ ᱰᱮᱴ ᱦᱟᱹᱵᱤᱡ ᱱᱤᱱᱟᱹᱜ ᱦᱚᱲ ᱯᱮ ᱥᱟᱵᱥᱠᱨᱟᱭᱤᱵ ᱠᱟᱜᱼᱟ, ᱟᱯᱮ ᱞᱟᱹᱜᱤᱫ ᱡᱟᱣᱜᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱥᱮᱫ ᱠᱷᱚᱱ ᱠᱚᱭ ᱡᱚᱝ ᱦᱩᱭᱩᱜ ᱠᱟᱱᱟ, ᱡᱮᱢᱚᱱ ᱥᱩᱞᱩᱠ ᱛᱮ ᱟᱯᱮ ᱯᱮ ᱛᱟᱦᱮᱱ, ᱟᱯᱮ ᱨᱮᱱ ᱜᱤᱫᱟᱹᱨ ᱯᱤᱫᱟᱹᱨ, ᱟᱯᱮᱭᱟᱜ ᱫᱤᱱᱟᱹᱢ ᱫᱤᱱ ᱨᱮᱭᱟᱜ ᱠᱟᱹᱢᱤ ᱠᱚ ᱤᱥᱥᱚᱨ ᱫᱚᱭ ᱵᱷᱚᱨ ᱯᱮ ᱟᱨ ᱤᱥᱥᱚᱨ ᱟᱯᱮ ᱞᱟᱦᱟ ᱯᱮ᱾ ᱡᱟᱣᱜᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱥᱮᱫ ᱠᱷᱚᱱ ᱟᱯᱮ ᱞᱟᱹᱜᱤᱫ ᱠᱚᱭ ᱡᱚᱝ ᱦᱩᱭᱩᱜ ᱠᱟᱱᱟ, ᱡᱮᱢᱚᱱ ᱥᱩᱞᱩᱠ ᱱᱤᱨᱟᱹᱭ ᱡᱤᱭᱚᱱ ᱛᱟᱦᱮᱱ ᱛᱟᱯᱮ ᱱᱚᱣᱟ ᱫᱷᱟᱹᱨᱛᱤ ᱨᱮ᱾ ᱟᱫᱚ ᱵᱟᱝ ᱵᱤᱞᱚᱢ ᱠᱟᱛᱮ ᱵᱷᱤᱰᱤᱭᱳ ᱫᱮᱞᱟ ᱢᱩᱪᱟᱹᱫ ᱦᱟᱹᱵᱤᱡ ᱢᱚᱡᱽ ᱛᱮ ᱧᱮᱞ ᱢᱮ, ᱫᱷᱮᱭᱟᱱ ᱠᱟᱛᱮ ᱧᱮᱞ ᱢᱮ ᱟᱨ ᱵᱤᱥᱣᱟᱹᱥ ᱠᱟᱛᱮ ᱧᱮᱞ ᱢᱮ᱾ ᱫᱮᱞᱟ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱟᱱᱣᱟ ᱟᱨ ᱥᱚᱭᱛᱟᱱ ᱛᱟᱞᱟ ᱨᱮᱫᱚ ᱟᱹᱰᱤ ᱢᱟᱨᱟᱝ ᱵᱮᱱᱮ ᱵᱟᱹᱭᱨᱤ ᱢᱮᱱᱟᱜᱼᱟ᱾ ᱟᱨ ᱥᱚᱭᱛᱟᱱ ᱫᱚ ᱥᱟᱱᱟᱭᱮᱫᱮ ᱠᱟᱱᱟ ᱢᱟᱱᱣᱟᱣᱟᱜ ᱡᱤᱭᱚᱱ ᱡᱮᱢᱚᱱᱮ ᱱᱚᱥᱴᱚᱭ ᱟᱨᱮ ᱪᱟᱵᱟ ᱩᱛᱟᱹᱨ ᱠᱟᱜ᱾ ᱟᱫᱚ ᱯᱨᱚᱛᱮᱠ ᱢᱟᱱᱣᱟᱣᱟᱜ ᱡᱤᱭᱚᱱ ᱨᱮ ᱛᱮᱦᱮᱧ ᱥᱚᱭᱛᱟᱱ ᱫᱚ ᱠᱟᱹᱢᱤᱭᱮᱫᱟ, ᱡᱮᱢᱚᱱ ᱩᱱᱤ ᱱᱚᱥᱴᱚᱭ, ᱡᱮᱢᱚᱱ ᱩᱱᱤ ᱵᱮᱨᱵᱟᱫ ᱪᱟᱵᱟᱭᱮ, ᱩᱱᱤᱭᱟᱜ ᱠᱟᱹᱢᱤ ᱨᱮ, ᱩᱱᱤᱭᱟᱜ ᱫᱮᱱᱤᱠ ᱡᱤᱭᱚᱱ ᱨᱮ ᱛᱟᱞᱜᱟ ᱛᱩᱣᱟᱹᱜ ᱫᱮ ᱠᱟᱱᱟᱭ᱾ ᱟᱨ ᱱᱚᱣᱟ ᱟᱹᱰᱤ ᱢᱟᱨᱟᱝ ᱢᱟᱱᱣᱟ ᱟᱨ ᱥᱚᱭᱛᱟᱱ ᱛᱟᱞᱟᱨᱮ ᱵᱮᱱᱮ ᱵᱟᱹᱭᱨᱤ ᱢᱮᱱᱟᱜᱼᱟ᱾ ᱱᱚᱣᱟ ᱠᱟᱛᱷᱟ ᱛᱮᱦᱮᱧ ᱯᱩᱥᱴᱟᱹᱣ ᱛᱮᱵᱚᱱ ᱧᱮᱞᱟ᱾ ᱟᱫᱚ ᱥᱚᱭᱛᱟᱱᱟᱜ ᱠᱟᱹᱢᱤ ᱠᱚ ᱪᱮᱫ ᱠᱚ ᱠᱟᱱᱟ, ᱚᱱᱟ ᱫᱮᱞᱟ ᱵᱚᱱ ᱧᱮᱞᱟ᱾ ᱯᱟᱹᱦᱤᱞ ᱛᱮᱫᱚ ᱥᱚᱭᱛᱟᱱᱟᱜ ᱠᱟᱹᱢᱤ ᱠᱟᱱᱟ ᱥᱚᱭᱛᱟᱱ ᱫᱚ ᱮᱲᱮᱭ ᱨᱚᱲᱟ᱾ ᱥᱚᱭᱛᱟᱱ ᱫᱚ ᱮᱲᱮᱭ ᱨᱚᱲᱟ ᱟᱨ ᱮᱲᱮᱭ ᱨᱚᱲ ᱦᱚᱪᱚ ᱠᱚᱣᱟ᱾ ᱩᱱᱤ ᱟᱭᱟᱜ ᱜᱩᱱ ᱠᱚ, ᱟᱭᱟᱜ ᱚᱱᱟ ᱜᱩᱱ ᱠᱚ ᱚᱠᱚᱭ ᱠᱚᱨᱮ ᱮᱢᱟ, ᱩᱱᱤ ᱦᱚᱸ ᱮᱲᱮ ᱜᱮᱭ ᱨᱚᱲᱟ᱾ ᱢᱮᱛᱟᱜ ᱢᱮ, ᱥᱚᱭᱛᱟᱱ ᱫᱚ ᱮᱲᱮᱭ ᱨᱚᱲᱟ ᱟᱨ ᱫᱤᱜᱫᱷᱟᱹᱭᱮ ᱡᱟᱱᱟᱢᱟ ᱢᱚᱱ ᱨᱮ᱾ ᱮᱲᱮᱭ ᱨᱚᱲᱟ ᱟᱨ ᱫᱤᱜᱫᱷᱟᱹᱭᱮ ᱡᱟᱱᱟᱢᱟ ᱟᱨ ᱵᱮᱯᱟᱹᱛᱭᱟᱹᱣ ᱥᱮᱫ ᱮ ᱰᱷᱮᱠᱟ ᱢᱮᱭᱟ᱾ ᱟᱢ ᱨᱮ ᱡᱩᱫᱤ ᱵᱤᱥᱣᱟᱹᱥ ᱢᱮᱱᱟᱜ ᱠᱷᱟᱡ, ᱚᱱᱟ ᱵᱮᱯᱟᱹᱛᱭᱟᱹᱣ, ᱟᱢᱟᱜ ᱢᱚᱱ ᱨᱮ ᱚᱵᱤᱥᱣᱟᱹᱥ, ᱵᱮᱯᱟᱹᱛᱭᱟᱹᱣ ᱥᱮᱫ ᱮ ᱰᱷᱮᱠᱟ ᱢᱮᱭᱟ, ᱫᱳᱥ ᱮ ᱞᱟᱜᱟᱣᱟ, ᱠᱟᱹᱭ ᱚᱪᱚ ᱢᱮᱭᱟᱭ᱾ ᱠᱟᱹᱭ ᱮ ᱫᱩᱞᱟᱹᱲ ᱫᱟ ᱥᱚᱭᱛᱟᱱ ᱫᱚ, ᱠᱟᱹᱭ ᱚᱪᱚ ᱢᱮᱭᱟᱭ᱾ ᱟᱨ ᱢᱚᱡᱽ ᱥᱚᱸᱜᱮ ᱟᱨ ᱦᱮᱞᱢᱮᱞ ᱨᱮ ᱢᱮᱱᱟᱢ ᱠᱷᱟᱡ, ᱚᱱᱟ ᱢᱚᱡᱽ ᱥᱚᱸᱜᱮ ᱦᱮᱞᱢᱮᱞ ᱠᱷᱚᱡ ᱦᱚᱸᱭ ᱥᱟᱺᱜᱤᱧ ᱢᱮᱭᱟ᱾ ᱠᱩᱢᱵᱽᱲᱩᱭᱟᱭ, ᱥᱚᱭᱛᱟᱱ ᱫᱚᱭ ᱠᱩᱢᱵᱽᱲᱩᱭᱟ ᱟᱨ ᱡᱤᱭᱚᱱᱮ ᱪᱟᱵᱟᱭᱟ᱾ ᱡᱤᱭᱚᱱᱮ ᱛᱟᱞᱜᱟ ᱛᱩᱣᱟᱹᱜ ᱠᱟᱛᱮ, ᱯᱟᱨᱮᱥᱟᱱᱤ ᱠᱟᱛᱮ ᱱᱚᱣᱟ ᱡᱤᱭᱚᱱ ᱫᱚᱭ ᱪᱟᱵᱟ ᱜᱚᱫ ᱠᱟᱜᱼᱟ᱾ ᱟᱵᱚ ᱵᱷᱤᱛᱨᱤ ᱨᱮᱭᱟᱜ ᱚᱠᱟ ᱥᱚᱱᱚᱛ ᱠᱟᱛᱷᱟ, ᱟᱵᱚ ᱵᱷᱤᱛᱨᱤ, ᱢᱟᱱᱣᱟ ᱵᱷᱤᱛᱨᱤ ᱚᱠᱟ ᱥᱚᱱᱚᱛ ᱠᱟᱛᱷᱟ ᱨᱮᱭᱟᱜ ᱤᱛᱟᱹ ᱮᱨ ᱟᱠᱟᱱ, ᱚᱱᱟ ᱤᱛᱟᱹ ᱫᱚᱭ ᱟᱹᱛᱠᱤᱨᱟ, ᱫᱩᱠ ᱮ ᱟᱹᱜᱩᱭᱟ ᱟᱨ ᱞᱟᱞᱚᱪ ᱮ ᱟᱹᱜᱩᱭᱟ᱾ ᱟᱫᱚ ᱱᱚᱣᱟ ᱠᱚ ᱠᱟᱛᱷᱟ ᱵᱚᱱ ᱧᱮᱞ ᱠᱮᱫ, ᱱᱚᱣᱟ ᱫᱚ ᱪᱮᱫ ᱨᱮ ᱧᱟᱢᱚᱜᱼᱟ? ᱯᱟᱹᱦᱤᱞ ᱛᱮᱫᱚ ᱚᱠᱟ ᱵᱚᱱ ᱧᱮᱞ ᱠᱮᱫ, ᱥᱚᱭᱛᱟᱱ ᱫᱚ ᱮᱲᱮ ᱨᱚᱲᱟ᱾ ᱡᱩᱫᱤ ᱵᱟᱭᱵᱮᱞ ᱠᱷᱚᱡ ᱵᱚᱱ ᱯᱟᱲᱦᱟᱣ ᱞᱮᱠᱷᱟᱡ, ᱡᱚᱦᱚᱱ ᱵᱷᱟᱹᱜᱤ ᱥᱚᱢᱵᱟᱫ 8 ᱦᱟᱹᱴᱤᱧ 44 ᱠᱟᱹᱞᱤ ᱨᱮ ᱱᱚᱣᱟ ᱫᱚ ᱧᱟᱢᱚᱜᱚᱜᱼᱟ᱾ ᱫᱚᱥᱟᱨᱟᱜ ᱵᱚᱱ ᱧᱮᱞ ᱠᱮᱫᱟ, ᱵᱮᱯᱟᱹᱛᱭᱟᱹᱣ ᱥᱮᱫ ᱮ ᱰᱷᱮᱠᱟ ᱢᱮᱭᱟ᱾ ᱚᱱᱟ ᱫᱚ ᱤᱵᱨᱤ ᱠᱚ ᱞᱟᱹᱜᱤᱫ ᱪᱤᱴᱷᱤ 3 ᱦᱟᱹᱴᱤᱧ 12 ᱠᱟᱹᱞᱤ ᱨᱮᱵᱚᱱ ᱯᱟᱲᱦᱟᱣ ᱞᱮᱠᱷᱟᱡ ᱵᱚᱱ ᱧᱟᱢᱟ, ᱫᱳᱥ ᱮ ᱞᱟᱜᱟᱣᱟ᱾ ᱛᱮᱥᱟᱨ ᱱᱚᱢᱵᱚᱨ ᱚᱠᱟ ᱵᱚᱱ ᱧᱮᱞ ᱠᱮᱫ, ᱫᱳᱥ ᱮ ᱞᱟᱜᱟᱣᱟ, ᱚᱱᱟ ᱫᱚ ᱡᱚᱦᱚᱱ ᱥᱚᱫᱚᱨ ᱨᱮᱭᱟᱜ ᱯᱩᱛᱷᱤ 12 ᱦᱟᱹᱴᱤᱧ 10 ᱠᱟᱹᱞᱤ ᱵᱚᱱ ᱯᱟᱲᱦᱟᱣ ᱞᱮᱠᱷᱟᱡ ᱵᱚᱱ ᱧᱟᱢᱟ᱾ ᱯᱩᱱᱟᱜ ᱱᱚᱢᱵᱚᱨ ᱨᱮᱵᱚᱱ ᱧᱮᱞ ᱠᱮᱫ, ᱠᱟᱹᱭ ᱚᱪᱚ ᱢᱮᱭᱟᱭ, ᱚᱱᱟ ᱫᱚ ᱯᱟᱹᱦᱤᱞ ᱡᱚᱦᱚᱱ 3 ᱦᱟᱹᱴᱤᱧ 8 ᱠᱟᱹᱞᱤ ᱨᱮᱵᱚᱱ ᱧᱟᱢ ᱠᱮᱭᱟ᱾ ᱢᱚᱬᱮᱣᱟᱜ ᱚᱠᱟ ᱵᱚᱱ ᱧᱮᱞ ᱠᱮᱫ, ᱢᱚᱡᱽ ᱥᱚᱸᱜᱮ ᱟᱨ ᱦᱮᱞᱢᱮᱞ ᱠᱷᱚᱡ ᱟᱢ ᱫᱚᱭ ᱥᱟᱺᱜᱤᱧ ᱢᱮᱭᱟ᱾ ᱚᱱᱟ ᱫᱚ ᱢᱟᱛᱷᱟᱭ ᱵᱷᱟᱹᱜᱤ ᱥᱚᱢᱵᱟᱫ 13 ᱦᱟᱹᱴᱤᱧ 27 ᱠᱟᱹᱞᱤ ᱨᱮᱵᱚᱱ ᱯᱟᱲᱦᱟᱣ ᱫᱟᱲᱮ ᱠᱮᱭᱟ᱾ ᱛᱩᱨᱩᱭᱟᱜ ᱚᱠᱟ ᱥᱚᱭᱛᱟᱱᱮ ᱠᱟᱹᱢᱤᱭᱮᱫ ᱠᱟᱱ, ᱚᱱᱟ ᱫᱚᱭ ᱠᱩᱢᱵᱽᱲᱩᱭᱟᱭ᱾ ᱚᱱᱟ ᱫᱚ ᱡᱚᱦᱚᱱ ᱵᱷᱟᱹᱜᱤ ᱥᱚᱢᱵᱟᱫ 10 ᱦᱟᱹᱴᱤᱧ 10 ᱠᱟᱹᱞᱤ ᱨᱮᱵᱚᱱ ᱯᱟᱲᱦᱟᱣ ᱫᱟᱲᱮ ᱠᱮᱭᱟ᱾ ᱟᱨ ᱡᱤᱭᱚᱱᱮ ᱪᱟᱵᱟᱭᱟ, ᱡᱤᱭᱚᱱᱮ ᱪᱟᱵᱟ ᱜᱚᱫ ᱠᱟᱜᱼᱟ᱾ ᱚᱱᱟ ᱫᱚ ᱢᱟᱨᱠ ᱵᱷᱟᱹᱜᱤ ᱥᱚᱢᱵᱟᱫ 5 ᱦᱟᱹᱴᱤᱧ 1 ᱠᱟᱹᱞᱤ ᱠᱷᱚᱱ 20 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ ᱵᱚᱱ ᱧᱟᱢᱟ᱾ ᱟᱴᱟᱜ ᱱᱚᱢᱵᱚᱨ ᱨᱮ ᱚᱠᱟ ᱵᱚᱱ ᱧᱮᱞ ᱠᱮᱫ, ᱟᱵᱚ ᱵᱷᱤᱛᱨᱤ ᱨᱮᱭᱟᱜ ᱥᱚᱱᱚᱛ ᱠᱟᱛᱷᱟ ᱚᱠᱟ ᱫᱚ ᱢᱮᱱᱟᱜ, ᱚᱱᱟ ᱤᱛᱟᱹ ᱫᱚᱭ ᱟᱹᱛᱠᱤᱨᱟ᱾ ᱢᱟᱨᱠ ᱵᱷᱟᱹᱜᱤ ᱥᱚᱢᱵᱟᱫ 4 ᱦᱟᱹᱴᱤᱧ 15 ᱠᱟᱹᱞᱤ ᱟᱨ 17 ᱠᱟᱹᱞᱤ ᱵᱚᱱ ᱯᱟᱲᱦᱟᱣ ᱞᱮᱠᱷᱟᱱ ᱵᱚᱱ ᱧᱟᱢᱟ᱾ ᱫᱩᱠ ᱮ ᱟᱹᱜᱩᱭᱟ᱾ ᱚᱱᱟ ᱫᱚ ᱡᱚᱵ ᱨᱮᱭᱟᱜ ᱯᱩᱛᱷᱤ 16 ᱦᱟᱹᱴᱤᱧ 7 ᱠᱟᱹᱞᱤ ᱟᱨ 14 ᱠᱟᱹᱞᱤ ᱵᱚᱱ ᱯᱟᱲᱦᱟᱣ ᱞᱮᱠᱷᱟᱱ ᱵᱚᱱ ᱧᱟᱢᱟ᱾ ᱟᱨ ᱞᱟᱞᱚᱪ ᱮ ᱟᱹᱜᱩᱭᱟ᱾ ᱞᱩᱠ ᱵᱷᱟᱹᱜᱤ ᱥᱚᱢᱵᱟᱫ 4 ᱦᱟᱹᱴᱤᱧ ᱛᱮᱥᱟᱨᱟᱜ ᱠᱟᱹᱞᱤ ᱨᱮᱵᱚᱱ ᱯᱟᱲᱦᱟᱣ ᱞᱮᱠᱷᱟᱱ ᱵᱚᱱ ᱧᱟᱢᱟ᱾ ᱛᱚᱵᱮ ᱱᱩᱱᱟᱹᱜ ᱥᱚᱭᱛᱟᱱ ᱫᱚᱭ ᱠᱟᱹᱢᱤᱭᱮᱫᱟ᱾ ᱟᱨ ᱢᱟᱱᱣᱟ ᱡᱤᱭᱚᱱ ᱛᱩᱞᱩᱡ ᱟᱥᱚᱞ ᱢᱚᱛᱞᱚᱵ ᱫᱚᱭ ᱫᱚᱦᱚᱭᱮᱫᱟ, ᱮᱲᱮ ᱨᱚᱲ ᱦᱚᱪᱚᱭᱮᱭᱟ, ᱠᱩᱢᱵᱽᱲᱩ ᱦᱚᱪᱚᱭᱮᱭᱟ᱾ ᱟᱨ ᱢᱚᱡᱽ ᱥᱚᱸᱜᱮ ᱢᱮᱱᱟᱭ ᱠᱷᱟᱡ, ᱢᱚᱡᱽ ᱥᱚᱝᱜᱟᱛᱤ ᱨᱮ ᱢᱮᱱᱟᱭ ᱠᱷᱟᱡ, ᱚᱱᱟ ᱠᱷᱚᱡ ᱮ ᱥᱟᱺᱜᱤᱧᱮᱭᱟ᱾ ᱵᱷᱟᱹᱜᱤ ᱥᱚᱱᱚᱛ ᱠᱟᱛᱷᱟ ᱨᱮᱭᱟᱜ ᱤᱛᱟᱹ ᱠᱚ ᱚᱠᱟ ᱛᱮᱦᱮᱧ ᱟᱵᱚᱣᱟᱜ ᱢᱚᱱ ᱚᱱᱛᱚᱨ ᱨᱮ ᱛᱟᱦᱮᱱ ᱠᱟᱱ, ᱚᱱᱟ ᱠᱚᱭ ᱟᱹᱛᱠᱤᱨᱟ ᱟᱨ ᱵᱟᱹᱲᱤᱡᱟᱜ ᱥᱮᱫ ᱟᱢ ᱫᱚᱭ ᱰᱷᱮᱠᱟᱣ ᱢᱮᱭᱟ᱾ ᱛᱚᱵᱮ ᱱᱚᱣᱟ 10ᱴᱤ ᱠᱟᱹᱢᱤ ᱥᱚᱭᱛᱟᱱᱟᱜ ᱵᱚᱱ ᱧᱮᱞ ᱠᱮᱫᱟ᱾ ᱱᱚᱣᱟ ᱵᱟᱨᱮᱛᱮ ᱢᱤᱫᱴᱮᱡ ᱛᱮᱦᱮᱧᱟᱜ ᱵᱷᱤᱰᱤᱭᱳ ᱨᱮᱵᱚᱱ ᱜᱟᱯᱟᱞ ᱢᱟᱨᱟᱣᱟ, ᱟᱨ ᱵᱟᱝᱠᱷᱟᱡ ᱫᱚ ᱵᱷᱤᱰᱤᱭᱳ ᱟᱹᱰᱤ ᱞᱟᱹᱴᱩᱜᱼᱟ ᱟᱨ ᱧᱮᱞ ᱦᱚᱸ ᱵᱟᱝ ᱥᱟᱱᱟᱣᱟ᱾ ᱟᱫᱚ ᱫᱩᱠ ᱪᱮᱫ ᱞᱮᱠᱟᱭ ᱟᱹᱜᱩᱭᱮᱫᱟ? ᱢᱟᱱᱣᱟ ᱡᱤᱭᱚᱱ ᱨᱮ ᱥᱚᱭᱛᱟᱱ ᱫᱚ ᱫᱩᱠ ᱪᱮᱫ ᱞᱮᱠᱟᱭ ᱟᱹᱜᱩᱭᱮᱫᱟ ᱟᱨ ᱪᱮᱫ ᱞᱮᱠᱟᱭ ᱛᱟᱞᱜᱟ ᱛᱩᱣᱟᱹᱜ ᱮᱫᱟ ᱡᱤᱭᱚᱱ, ᱚᱱᱟ ᱵᱟᱨᱮ ᱛᱮᱵᱚᱱ ᱧᱮᱞᱟ᱾ ᱵᱟᱭᱵᱮᱞ ᱠᱷᱚᱡ ᱵᱚᱱ ᱧᱟᱢᱟ, ᱢᱟᱨᱠ ᱵᱷᱟᱹᱜᱤ ᱥᱚᱢᱵᱟᱫ 5 ᱦᱟᱹᱴᱤᱧ, ᱯᱟᱲᱦᱟᱣ ᱛᱮᱫᱚ 1 ᱠᱟᱹᱞᱤ ᱠᱷᱚᱡ 6 ᱠᱟᱹᱞᱤ ᱦᱟᱹᱵᱤᱡ᱾ ᱱᱚᱝᱠᱟ ᱞᱮᱠᱟ ᱚᱞ ᱠᱟᱱᱟ, ᱫᱷᱮᱭᱟᱱ ᱠᱟᱛᱮ ᱟᱸᱡᱚᱢ ᱛᱟᱵᱚᱱ ᱯᱮ᱾ ᱟᱫᱚ ᱫᱚᱨᱭᱟ ᱚᱱ ᱯᱟᱨᱚᱢ ᱜᱮᱨᱟᱥᱮᱱᱤ ᱠᱚᱣᱟᱜ ᱫᱤᱥᱚᱢ ᱛᱮᱠᱚ ᱥᱮᱴᱮᱨᱮᱱᱟ᱾ ᱟᱨ ᱞᱟᱹᱣᱠᱟᱹ ᱠᱷᱚᱱᱮ ᱟᱬᱜᱚᱭᱮᱱ ᱛᱚᱨᱟ ᱜᱮ ᱵᱮᱥᱟᱯᱷᱟ ᱡᱤᱣ ᱫᱮᱡ ᱟᱠᱟᱫᱮ ᱢᱤᱫ ᱦᱚᱲ ᱛᱚᱯᱟ ᱫᱟᱸᱫᱮᱨ ᱠᱷᱚᱱᱮ ᱩᱰᱩᱝ ᱦᱮᱡ ᱮᱱᱟ ᱟᱨ ᱫᱟᱨᱟᱢ ᱜᱚᱫ ᱠᱮᱫᱮᱭᱟᱭ᱾ ᱩᱱᱤ ᱫᱚ ᱛᱚᱯᱟ ᱫᱟᱸᱫᱮᱨ ᱠᱚᱨᱮ ᱛᱟᱦᱮᱱ ᱠᱟᱱ ᱴᱷᱟᱹᱭ ᱛᱟᱦᱮᱸ ᱠᱟᱱ ᱛᱟᱭᱟ ᱟᱨ ᱚᱠᱚᱭ ᱦᱚᱸ ᱥᱤᱠᱲᱤ ᱠᱚᱛᱮ ᱦᱚᱸ ᱟᱨ ᱫᱚ ᱵᱟᱠᱚ ᱛᱚᱞ ᱫᱟᱲᱮᱣᱟᱭ ᱠᱟᱱ ᱛᱟᱦᱮᱸ ᱠᱟᱱᱟ᱾ ᱮᱱᱛᱮ ᱟᱹᱰᱤ ᱫᱷᱟᱣ ᱵᱤᱲᱤ ᱠᱚᱛᱮ ᱟᱨ ᱥᱤᱠᱲᱤ ᱠᱚᱛᱮ ᱠᱚ ᱛᱚᱞ ᱞᱮᱫᱮ ᱛᱟᱦᱮᱸ ᱠᱟᱱᱟ, ᱢᱮᱱᱠᱷᱟᱱ ᱥᱤᱠᱲᱤ ᱫᱚᱭ ᱦᱩᱢᱪᱟᱹᱜ ᱛᱚᱯᱟᱜ ᱮᱫᱟ ᱟᱨ ᱵᱤᱲᱤ ᱠᱚᱫᱚᱭ ᱠᱟᱴᱨᱟ ᱠᱩᱴᱨᱟᱹ ᱞᱮᱫ ᱛᱟᱦᱮᱸ ᱠᱟᱱᱟ ᱟᱨ ᱚᱠᱚᱭ ᱦᱚᱸ ᱵᱟᱠᱚ ᱠᱟᱹᱵᱩ ᱫᱟᱲᱮᱭᱟᱭ ᱠᱟᱱ ᱛᱟᱦᱮᱸ ᱠᱟᱱᱟ᱾ ᱩᱱᱤ ᱫᱚ ᱥᱤᱧ ᱧᱤᱫᱟᱹ ᱡᱟᱣᱜᱮ ᱛᱚᱯᱟ ᱫᱟᱸᱫᱮᱨ ᱠᱚᱨᱮ ᱟᱨ ᱵᱩᱨᱩ ᱠᱚᱨᱮ ᱠᱤᱠᱤᱭᱟᱹᱣ ᱟᱠᱟᱱ ᱫᱷᱤᱨᱤ ᱠᱚᱛᱮᱭᱮ ᱠᱚᱴᱮᱡ ᱥᱤᱨᱟᱹ ᱥᱚᱨᱚᱜ ᱠᱟᱱ ᱛᱟᱦᱮᱸᱧᱟ᱾ ᱯᱨᱚᱵᱷᱩ ᱡᱤᱥᱩ ᱢᱟᱹᱥᱤ ᱛᱤᱥ ᱱᱚᱣᱟ ᱜᱮᱨᱟᱥᱮᱱᱤ ᱠᱚᱣᱟᱜ ᱫᱤᱥᱚᱢ ᱛᱮ ᱪᱟᱞᱟᱣ ᱮᱱᱟ ᱟᱡ ᱨᱮᱱ ᱪᱮᱞᱟ ᱠᱚ ᱥᱟᱶᱛᱮ᱾ ᱟᱫᱚ ᱞᱟᱹᱣᱠᱟᱹ ᱠᱷᱚᱡ ᱦᱟᱱᱟ ᱱᱟᱠᱷᱟ ᱨᱮᱠᱚ ᱯᱷᱮᱰ ᱮᱱᱟ᱾ ᱯᱷᱮᱰ ᱛᱚᱨᱟ ᱜᱮ ᱢᱤᱫᱴᱮᱡ ᱦᱚᱲ, ᱱᱚᱜᱼᱚᱭ ᱵᱚᱱ ᱧᱮᱞᱮ ᱠᱟᱱ, ᱛᱚᱯᱟ ᱫᱟᱸᱫᱮᱨ ᱥᱮᱫ ᱠᱷᱚᱡ ᱫᱟᱹᱲ ᱟᱹᱜᱩ ᱠᱟᱛᱮ ᱫᱷᱤᱨᱤ ᱥᱟᱵ ᱠᱟᱛᱮ ᱯᱨᱚᱵᱷᱩ ᱡᱤᱥᱩ ᱢᱟᱹᱥᱤ ᱴᱷᱮᱡ ᱦᱮᱡ ᱮᱱᱟ᱾ ᱩᱱᱤ ᱦᱚᱲ ᱫᱚ ᱛᱚᱯᱟ ᱠᱚᱨᱮᱭ ᱛᱟᱦᱮᱱ ᱠᱟᱱ ᱛᱟᱦᱮᱸᱧᱟ ᱟᱨ ᱮᱠᱫᱚᱢ ᱩᱱᱤ ᱛᱤᱧᱮ ᱞᱟᱹᱜᱤᱫ ᱦᱮᱡ ᱮᱱᱟ ᱫᱷᱤᱨᱤ ᱥᱟᱵ ᱠᱟᱛᱮ᱾ ᱟᱨ ᱱᱚᱣᱟ ᱠᱚᱨᱮ ᱥᱤᱠᱲᱤ ᱛᱮᱠᱚ ᱛᱚᱞ ᱠᱟᱫᱮ ᱛᱟᱦᱮᱸᱧᱟ, ᱢᱮᱱᱠᱷᱟᱱ ᱚᱱᱟ ᱦᱚᱸ ᱦᱩᱢᱪᱤᱫ ᱨᱟᱹᱯᱩᱫ ᱮᱫ ᱠᱟᱱ ᱛᱟᱦᱮᱸᱧᱟ᱾ ᱟᱨ ᱟᱭᱢᱟ ᱫᱤᱱ ᱠᱷᱚᱱ ᱚᱸᱰᱮ ᱜᱮᱭ ᱛᱟᱦᱮᱱ ᱠᱟᱱ ᱛᱟᱦᱮᱸᱫ᱾ ᱩᱱᱤ ᱫᱚ ᱚᱱᱟ ᱵᱩᱨᱩ ᱠᱚᱨᱮ, ᱛᱚᱯᱟ ᱫᱟᱸᱫᱮᱨ ᱠᱚᱨᱮ ᱜᱮᱭ ᱛᱟᱦᱮᱱ ᱠᱟᱱ ᱛᱟᱦᱮᱸᱧᱟ ᱟᱨᱮ ᱠᱤᱠᱤᱭᱟᱹᱜ ᱠᱟᱱ ᱛᱟᱦᱮᱸᱧᱟ᱾ ᱟᱫᱚ ᱵᱚᱱ ᱦᱩᱫᱤᱥᱟ, ᱱᱩᱭ ᱦᱚᱲ ᱚᱠᱚᱭ ᱫᱚ ᱛᱚᱯᱟ ᱫᱟᱸᱫᱮᱨ ᱠᱚᱨᱮᱭ ᱛᱟᱦᱮᱸ ᱠᱟᱱ, ᱱᱩᱭ ᱦᱚᱸ ᱡᱟᱹᱨᱩᱲ ᱡᱟᱦᱟᱸᱭᱟᱜ ᱜᱷᱟᱨᱚᱸᱡᱽ ᱠᱷᱚᱡ ᱠᱟᱱᱟᱭ᱾ ᱟᱢ ᱛᱷᱚᱲᱟ ᱦᱩᱫᱤᱥ ᱞᱮᱜᱟᱭ ᱢᱮ, ᱡᱩᱫᱤ ᱱᱩᱭ ᱦᱚᱸ ᱢᱤᱫᱴᱮᱱ ᱢᱚᱡᱽ ᱜᱷᱟᱨᱚᱸᱡᱽ ᱨᱮᱱ ᱠᱚᱲᱟᱭ ᱛᱟᱦᱮᱸ ᱠᱟᱱᱟ, ᱢᱤᱫᱴᱮᱱ ᱵᱟᱵᱟ ᱨᱮᱱ ᱡᱟᱹᱨᱩᱲ ᱦᱚᱯᱚᱱᱮ ᱛᱟᱦᱮᱸ ᱠᱟᱱᱟ, ᱟᱨ ᱠᱚ ᱵᱟᱯᱞᱟᱣ ᱠᱟᱫᱮ ᱛᱟᱦᱮᱸ ᱠᱷᱟᱡ ᱡᱟᱦᱟᱸᱭ ᱨᱮᱱ ᱵᱟᱵᱟ ᱦᱚᱲᱮ ᱛᱟᱦᱮᱸ ᱠᱟᱱᱟ, ᱟᱨ ᱜᱤᱫᱽᱨᱟᱹ ᱠᱚᱠᱚ ᱛᱟᱦᱮᱸ ᱠᱟᱱ ᱛᱟᱭ ᱠᱷᱟᱡ ᱡᱟᱦᱟᱸᱭ ᱨᱮᱱ ᱵᱟᱵᱟ ᱦᱚᱸᱭ ᱛᱟᱦᱮᱸ ᱠᱟᱱᱟ᱾ ᱟᱫᱚ ᱛᱮᱦᱮᱧ ᱦᱩᱫᱤᱥ ᱞᱮᱜᱟᱭ ᱢᱮ, ᱛᱮᱦᱮᱧ ᱡᱩᱫᱤ ᱟᱢᱟᱜ ᱜᱷᱟᱨᱚᱸᱡᱽ ᱠᱷᱚᱱ, ᱟᱵᱚᱣᱟᱜ ᱜᱷᱟᱨᱚᱸᱡᱽ ᱠᱷᱚᱱ ᱡᱟᱦᱟᱸᱭ ᱢᱤᱫ ᱦᱚᱲ ᱚᱱᱠᱟ ᱚᱵᱚᱥᱛᱷᱟ ᱨᱮᱭ ᱛᱟᱦᱮᱱ ᱠᱷᱟᱡ, ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱛᱚᱯᱟ ᱫᱟᱸᱫᱮᱨ ᱠᱚᱨᱮᱭ ᱛᱟᱦᱮᱱ ᱠᱟᱱ ᱛᱟᱦᱮᱸᱱᱟ, ᱠᱩᱨᱩᱢᱩᱴᱩ ᱞᱮᱫ ᱜᱮᱭᱟ ᱠᱚ ᱜᱷᱟᱨᱚᱸᱡᱽ ᱨᱮᱱ, ᱯᱟᱥᱮᱡ ᱟᱹᱰᱤ ᱠᱚ ᱠᱩᱨᱩᱢᱩᱴᱩ ᱞᱮᱫᱟ, ᱵᱟᱭ ᱡᱩᱛ ᱫᱟᱲᱮᱭᱟᱫᱟ, ᱟᱨᱮ ᱫᱟᱹᱲ ᱵᱟᱲᱟᱭ ᱠᱟᱱᱟ᱾ ᱟᱨ ᱫᱷᱤᱨᱤ ᱠᱚᱛᱮ ᱠᱚᱴᱮᱡ ᱛᱟᱞᱜᱟ ᱛᱩᱫᱚᱜ ᱠᱟᱱᱟ, ᱢᱟᱭᱟᱝᱚᱜ ᱠᱟᱱᱟᱭ, ᱟᱰᱨᱟᱣ ᱵᱟᱲᱟᱭ ᱠᱟᱱᱟᱭ ᱚᱱᱟ ᱠᱚᱨᱮ᱾ ᱛᱮᱦᱮᱧ ᱟᱵᱚᱣᱟᱜ ᱜᱷᱟᱨᱚᱸᱡᱽ ᱠᱚᱨᱮ ᱦᱚᱸ ᱚᱱᱠᱟ ᱠᱚ ᱨᱩᱣᱟᱹ ᱦᱟᱹᱥᱩ, ᱟᱨ ᱟᱹᱰᱤ ᱟᱭᱢᱟ ᱩᱛᱟᱹᱨ ᱱᱚᱝᱠᱟ ᱜᱷᱟᱨᱚᱸᱡᱽ ᱠᱚᱨᱮ ᱧᱮᱞ ᱠᱟᱱ ᱠᱚ ᱯᱟᱜᱽᱞᱟ ᱯᱟᱜᱽᱞᱤᱣ ᱠᱟᱱᱟ, ᱵᱟᱠᱚ ᱡᱩᱛᱩᱜ ᱠᱟᱱᱟ᱾ ᱟᱫᱚ ᱜᱷᱟᱨᱚᱸᱡᱽ ᱨᱮᱱ ᱠᱚᱣᱟᱜ ᱪᱮᱫ ᱞᱮᱠᱟᱱᱟᱜ ᱢᱤᱫᱴᱮᱱ ᱵᱷᱟᱵᱽᱱᱟ ᱦᱩᱭᱩᱜ ᱠᱟᱱᱟ? ᱡᱟᱹᱥᱛᱤ ᱵᱷᱟᱵᱽᱱᱟ ᱫᱚ ᱚᱠᱚᱭ ᱟᱹᱭᱠᱟᱹᱣ ᱠᱮᱭᱟ? ᱚᱠᱚᱭ ᱨᱮᱱ ᱦᱚᱯᱚᱱ ᱠᱟᱱᱟᱭ᱾ ᱟᱹᱰᱤ ᱵᱷᱟᱵᱽᱱᱟᱭ ᱟᱹᱭᱠᱟᱹᱣᱟ, ᱤᱧᱨᱮᱱ ᱜᱤᱫᱽᱨᱟᱹᱭ ᱚᱱᱠᱟᱭᱮᱱᱟ, ᱟᱨᱮ ᱛᱟᱞᱜᱟ ᱛᱩᱞᱟᱹᱜ ᱵᱟᱲᱟᱭ ᱠᱟᱱᱟ, ᱪᱤᱠᱟᱛᱮ ᱡᱚᱛᱚ ᱟᱸᱥ ᱪᱟᱵᱟᱭᱮᱱ ᱛᱟᱭᱟ ᱩᱱᱤᱭᱟᱜ᱾ ᱡᱟᱦᱟᱸᱭ ᱨᱮᱱ ᱵᱟᱵᱟᱭ ᱛᱟᱦᱮᱸ ᱠᱟᱱ ᱠᱷᱟᱡ, ᱟᱡ ᱨᱮᱱ ᱜᱤᱫᱽᱨᱟᱹ ᱪᱮᱫ ᱮ ᱦᱩᱫᱤᱥᱟ? ᱤᱧ ᱵᱟᱵᱟᱭ ᱠᱚᱝᱠᱟᱭᱮᱱᱟ, ᱛᱟᱞᱜᱟ ᱛᱩᱣᱟᱹᱜᱚᱜ ᱠᱟᱱᱟᱭ, ᱵᱟᱭ ᱡᱩᱛ ᱞᱮᱱᱟ, ᱚᱠᱚᱭ ᱧᱮᱞ ᱞᱮᱭᱟ ᱱᱤᱛᱚᱜ? ᱟᱹᱰᱤ ᱢᱩᱥᱠᱤᱞ ᱦᱩᱫᱤᱥᱟᱜ ᱠᱚ ᱦᱤᱡᱩᱜᱼᱟ᱾ ᱥᱟᱹᱨᱤᱜᱮ ᱱᱩᱭ ᱡᱩᱣᱟᱹᱱ ᱠᱚᱲᱟ ᱡᱩᱫᱤ ᱢᱚᱡᱽ ᱮ ᱛᱟᱦᱮᱱ ᱠᱷᱟᱡ, ᱢᱤᱫᱴᱮᱡ ᱢᱚᱡᱽ ᱜᱷᱟᱨᱚᱸᱡᱽ ᱪᱟᱞᱟᱣᱤᱡ ᱮ ᱦᱩᱭ ᱠᱚᱜᱼᱟ᱾ ᱢᱤᱫ ᱪᱟᱥᱵᱟᱥ ᱮ ᱠᱟᱹᱢᱤ ᱞᱮᱠᱷᱟᱡ ᱟᱹᱰᱤ ᱢᱚᱡᱽ ᱪᱟᱥᱵᱟᱥᱤᱡ ᱮ ᱦᱩᱭ ᱠᱚᱜᱼᱟ ᱱᱩᱭ᱾ ᱢᱮᱱᱠᱷᱟᱱ ᱛᱮᱦᱮᱧ ᱥᱚᱭᱛᱟᱱ ᱫᱚᱭ ᱛᱚᱞ ᱡᱟᱹᱵᱩᱱ ᱠᱟᱫᱮᱭᱟ, ᱟᱨᱮ ᱠᱤᱠᱤᱭᱟᱹ ᱦᱚᱪᱚᱭᱮᱫᱮ ᱠᱟᱱᱟ, ᱟᱨ ᱟᱰᱨᱟ ᱦᱚᱪᱚᱭᱮᱫᱮ ᱠᱟᱱᱟ, ᱟᱨ ᱟᱛᱳ ᱥᱚᱢᱟᱡᱽ ᱨᱮ ᱵᱟᱝ ᱛᱟᱦᱮᱸ ᱥᱟᱱᱟᱭᱮᱫᱮ ᱠᱟᱱᱟ, ᱛᱚᱯᱟ ᱫᱟᱸᱫᱮᱨ ᱠᱚᱨᱮᱭ ᱛᱟᱦᱮᱱ ᱠᱟᱱ ᱛᱟᱦᱮᱸᱫ᱾ ᱟᱨ ᱚᱱᱠᱟ ᱚᱱᱠᱟᱛᱮ ᱛᱚᱵᱮ ᱪᱮᱫ ᱦᱩᱭ ᱠᱚᱜᱼᱟ ᱱᱩᱭ ᱦᱚᱲᱟᱜ ᱫᱚ? ᱪᱮᱫ ᱮ ᱪᱤᱠᱟ ᱠᱮᱭᱟ? ᱚᱱᱠᱟ ᱚᱱᱠᱟ ᱛᱮᱜᱮ ᱠᱤᱠᱤᱭᱟᱹᱣ ᱠᱤᱠᱤᱭᱟᱹᱣ ᱛᱮ ᱩᱱᱤ ᱫᱚ ᱚᱱᱟ ᱠᱚᱨᱮ ᱠᱩᱴᱟᱹᱢ ᱛᱟᱞᱜᱟ ᱛᱩᱣᱟᱹᱜᱚᱜᱼᱟ, ᱨᱳᱡᱽ ᱥᱤᱨᱟᱹ ᱥᱚᱨᱚᱜ ᱠᱟᱱᱟᱭ, ᱢᱟᱭᱟᱝ ᱡᱚᱨᱚᱜᱼᱟ᱾ ᱟᱨ ᱚᱱᱠᱟ ᱚᱱᱠᱟ ᱛᱮᱜᱮ ᱡᱤᱭᱚᱱ ᱫᱚ ᱪᱟᱵᱟ ᱠᱚᱜ ᱛᱟᱭᱟ, ᱜᱚᱡ ᱠᱚᱜᱼᱟᱭ ᱢᱤᱫ ᱫᱤᱱ ᱚᱸᱰᱮ ᱜᱮ᱾ ᱡᱟᱹᱨᱩᱲ ᱡᱤᱭᱚᱱ ᱫᱚ ᱩᱱᱤᱭᱟᱜ ᱪᱟᱵᱟ ᱠᱚᱜᱼᱟ᱾ ᱟᱫᱚ ᱯᱨᱚᱵᱷᱩ ᱡᱤᱥᱩ ᱢᱟᱹᱥᱤ ᱚᱸᱰᱮ ᱥᱮᱱ ᱠᱟᱛᱮ ᱩᱱᱤ ᱞᱟᱛᱟᱨᱟᱜ ᱠᱟᱹᱞᱤ ᱠᱚᱵᱚᱱ ᱯᱟᱲᱦᱟᱣ ᱞᱮᱠᱷᱟᱡ, ᱩᱱᱤ ᱫᱚᱭ ᱠᱩᱞᱤᱭᱮᱫᱮ ᱠᱟᱱᱟ, "ᱪᱤᱞᱤᱣᱢᱟ?" ᱢᱮᱱᱫᱟᱭ, "ᱯᱷᱟᱹᱫ", ᱪᱮᱫᱟᱜ ᱛᱮ ᱩᱱᱤ ᱨᱮ ᱟᱭᱢᱟ ᱩᱛᱟᱹᱨ ᱵᱮᱥᱟᱯᱷᱟ ᱡᱤᱣᱤ ᱠᱚ ᱛᱟᱦᱮᱸ ᱠᱟᱱᱟ᱾ ᱟᱨ ᱩᱱᱤ ᱫᱚᱭ ᱵᱩᱜᱤᱭᱮᱫᱮ ᱠᱟᱱᱟ᱾ ᱟᱨ ᱟᱹᱰᱤ ᱢᱚᱡᱽ ᱛᱮ ᱚᱸᱰᱮ ᱠᱷᱚᱡ ᱮ ᱪᱟᱞᱟᱜ ᱠᱟᱱᱟ᱾ ᱛᱚᱵᱮ ᱵᱤᱥᱮᱥ ᱠᱟᱭ ᱛᱮᱵᱚᱱ ᱜᱟᱞᱢᱟᱨᱟᱣᱟ, ᱱᱩᱭ ᱡᱩᱣᱟᱹᱱ ᱠᱚᱲᱟᱣᱟᱜ ᱡᱤᱭᱚᱱ ᱛᱮ ᱛᱟᱞᱜᱟ ᱛᱩᱣᱟᱹ ᱦᱚᱪᱚ ᱞᱮᱫᱟ ᱥᱚᱭᱛᱟᱱ ᱫᱚ᱾ ᱠᱩᱴᱟᱹᱢ ᱥᱤᱨᱟᱹ ᱥᱚᱨᱚᱜ ᱦᱚᱪᱚᱭᱮᱫᱮ ᱠᱟᱱ ᱛᱟᱦᱮᱸᱱᱟ, ᱟᱰᱨᱟᱜ ᱠᱟᱱ ᱛᱟᱦᱮᱸᱱᱟᱭ ᱚᱸᱰᱮ᱾ ᱵᱟᱭ ᱡᱚᱢᱮᱫ ᱠᱟᱱ ᱛᱟᱦᱮᱸ, ᱚᱠᱟᱨᱮᱭ ᱧᱟᱢᱟ ᱛᱚᱯᱟ ᱫᱟᱸᱫᱮᱨ ᱨᱮ ᱡᱚᱢᱟᱜ? ᱡᱚᱢᱟᱜ ᱠᱚ ᱵᱟᱭ ᱧᱟᱢᱮᱫ ᱠᱟᱱ ᱛᱟᱦᱮᱸᱱᱟ᱾ ᱵᱨᱮᱱ ᱢᱮᱱᱴᱟᱞᱤᱴᱤ ᱮᱠᱫᱚᱢ ᱵᱟᱹᱲᱤᱡ ᱪᱟᱵᱟ ᱞᱮᱱᱟ᱾ ᱛᱮᱦᱮᱧ ᱦᱚᱸ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ 2 ᱫᱤᱱ ᱟᱞᱚᱢ ᱡᱚᱢ ᱥᱮ 3 ᱫᱤᱱ ᱟᱞᱚᱢ ᱡᱚᱢᱟ, ᱧᱮᱞᱟᱢ ᱟᱭᱢᱟ ᱩᱛᱟᱹᱨ ᱟᱢᱟᱜ ᱡᱤᱱᱤᱥ ᱨᱮ ᱠᱟᱹᱢᱤ ᱜᱷᱟᱹᱴᱤ ᱠᱚᱢ ᱵᱩᱡᱷᱟᱹᱣᱟ, ᱠᱚᱢᱡᱳᱨᱚᱜ ᱟᱢ, ᱟᱨ ᱦᱚᱲᱢᱚ ᱨᱮ ᱟᱭᱢᱟ ᱨᱚᱠᱚᱢᱟᱜ ᱢᱩᱥᱠᱤᱞᱟᱜ ᱠᱚ ᱟᱢᱮᱢ ᱟᱴᱠᱟᱨᱟ᱾ ᱛᱚᱵᱮ ᱩᱱᱤ ᱢᱟ ᱟᱭᱢᱟ ᱫᱤᱱ ᱠᱷᱚᱱ ᱵᱟᱭ ᱡᱚᱢᱮᱫ ᱠᱟᱱ ᱛᱟᱦᱮᱸᱫ᱾ ᱚᱱᱟ ᱦᱚᱲᱢᱚ ᱨᱮᱭᱟᱜ ᱚᱠᱟ ᱜᱟᱛᱤ ᱛᱟᱦᱮᱸ ᱠᱟᱱ ᱛᱟᱭ, ᱚᱠᱟ ᱠᱟᱹᱢᱤ ᱠᱚ ᱛᱟᱦᱮᱸ ᱠᱟᱱ ᱛᱟᱭ ᱢᱚᱡᱟᱜ, ᱚᱱᱟ ᱠᱚᱫᱚ ᱵᱟᱹᱲᱤᱡ ᱪᱟᱵᱟᱜ ᱠᱟᱱ ᱛᱟᱦᱮᱸᱫ᱾ ᱟᱨ ᱚᱱᱠᱟ ᱞᱮᱠᱟᱛᱮ ᱱᱩᱭ ᱡᱩᱣᱟᱹᱱ ᱠᱚᱲᱟ ᱡᱤᱭᱚᱱ ᱫᱚᱭ ᱵᱟᱹᱲᱤᱡ ᱪᱟᱵᱟ ᱞᱮᱫᱟ᱾ ᱢᱚᱡᱽ ᱜᱷᱟᱨᱚᱸᱡᱽ ᱨᱮᱱ ᱠᱚᱲᱟ, ᱢᱚᱡᱽ ᱜᱷᱟᱨᱚᱸᱡᱽ ᱨᱮᱱ ᱱᱩᱭ ᱦᱚᱯᱚᱱᱮ ᱛᱟᱦᱮᱸ ᱠᱟᱱᱟ᱾ ᱡᱤᱭᱚᱱ ᱫᱚ ᱮᱠᱫᱚᱢᱮ ᱛᱟᱞᱜᱟ ᱛᱩᱣᱟᱹ ᱞᱮᱫᱟ ᱥᱚᱭᱛᱟᱱ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱦᱩᱫᱤᱥ ᱞᱮᱜᱟᱭ ᱢᱮ, ᱱᱩᱭ ᱡᱩᱫᱤ ᱛᱚᱯᱟ ᱫᱟᱸᱫᱮ ᱨᱮᱜᱮ ᱛᱟᱦᱮᱸ ᱞᱮᱱ ᱠᱷᱟᱡ, ᱱᱩᱭ ᱫᱚ ᱟᱨᱦᱚᱸ ᱟᱹᱰᱤ ᱵᱟᱹᱲᱛᱤ ᱠᱚᱝᱠᱟ ᱠᱚᱜᱼᱟ ᱟᱨ ᱟᱰᱨᱟᱣ ᱠᱮᱭᱟ, ᱟᱨ ᱩᱱᱤ ᱫᱚ ᱢᱤᱫ ᱫᱤᱱ ᱫᱚ ᱚᱱᱠᱟ ᱠᱩᱴᱟᱹᱢ ᱥᱤᱨᱟᱹ ᱥᱚᱨᱚ ᱛᱮᱜᱮ ᱜᱚᱡ ᱠᱚᱜᱼᱟ ᱚᱱᱟ ᱴᱷᱟᱹᱭ ᱨᱮᱜᱮ᱾ ᱟᱫᱚ ᱵᱚᱱ ᱧᱮᱞ ᱫᱟ, ᱥᱚᱭᱛᱟᱱ ᱫᱚ ᱱᱚᱜᱼᱚ ᱱᱚᱝᱠᱟ ᱯᱨᱚᱛᱮᱠ ᱢᱟᱱᱣᱟᱣᱟᱜ ᱡᱤᱭᱚᱱ ᱨᱮ ᱢᱤᱫᱴᱮᱡ ᱵᱟᱝ ᱢᱤᱫᱴᱮᱡ, ᱱᱚᱜᱼᱚᱭ 10ᱴᱤ ᱩᱱᱤᱭᱟᱜ ᱠᱟᱹᱢᱤ ᱠᱚᱵᱚᱱ ᱧᱮᱞ ᱠᱟᱜ, ᱚᱱᱟ ᱠᱚ ᱢᱩᱫᱽ ᱨᱮ ᱯᱨᱚᱛᱮᱠ ᱦᱚᱲ ᱨᱮ ᱢᱤᱫᱴᱤᱡ ᱠᱟᱛᱮ ᱥᱩᱛᱨᱚ, ᱜᱚᱱᱤᱛ ᱨᱮ ᱛᱮᱦᱮᱧ ᱮᱢ ᱯᱟᱲᱦᱟᱣ ᱞᱮᱠᱷᱟᱱ ᱯᱷᱚᱨᱢᱩᱞᱟᱭ ᱞᱟᱹᱜᱩᱭᱮᱫᱟ᱾ ᱟᱨ ᱚᱱᱠᱟ ᱞᱮᱠᱟᱛᱮ ᱢᱟᱱᱣᱟ ᱡᱤᱭᱚᱱᱮ ᱵᱟᱹᱲᱤᱡ ᱮᱫᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱢᱚᱱ ᱚᱱᱛᱚᱨ ᱛᱮ ᱜᱟᱱᱰᱚᱱ ᱞᱮᱜᱟᱭ ᱢᱮ, ᱦᱩᱫᱤᱥ ᱞᱮᱜᱟᱭ ᱢᱮ, ᱟᱢᱟᱜ ᱡᱤᱭᱚᱱ ᱨᱮ ᱥᱚᱭᱛᱟᱱ ᱚᱠᱟᱴᱟᱜ ᱯᱷᱚᱨᱢᱩᱞᱟᱭ ᱞᱟᱹᱜᱩ ᱟᱠᱟᱫᱼᱟ, ᱚᱠᱟᱴᱟᱜ ᱯᱷᱚᱨᱢᱩᱞᱟ ᱛᱮᱭ ᱠᱟᱹᱢᱤ ᱠᱟᱱᱟ᱾ ᱯᱨᱚᱛᱮᱠ ᱢᱟᱱᱣᱟ ᱚᱠᱚᱭ ᱫᱚ ᱵᱤᱥᱣᱟᱹᱥ ᱨᱮ ᱤᱥᱚᱨᱟᱜ ᱠᱟᱛᱷᱟ ᱠᱚ ᱪᱟᱞᱟᱜ ᱠᱟᱱ ᱨᱮᱦᱚᱸ ᱩᱱᱤ ᱵᱤᱰᱟᱹᱣ ᱞᱮᱜᱟᱭᱮᱭᱟ ᱟᱨ ᱩᱱᱤ ᱧᱩᱨᱩᱭᱮᱭᱟ᱾ ᱱᱚᱣᱟ ᱯᱷᱚᱨᱢᱩᱞᱟ ᱛᱮ ᱵᱟᱝ ᱦᱩᱭᱩᱜ ᱠᱟᱱᱟ, ᱦᱟᱱᱟᱴᱟᱜ ᱤᱧ ᱞᱟᱹᱜᱩᱭᱟ, ᱱᱚᱣᱟ ᱡᱷᱟᱹᱞᱤ ᱛᱮ ᱵᱟᱭ ᱡᱷᱟᱹᱞᱤᱜ ᱠᱟᱱᱟ, ᱦᱟᱱᱟᱴᱟᱜ ᱛᱮᱧ ᱡᱷᱟᱹᱞᱤᱭᱮᱭᱟ᱾ ᱦᱟᱹᱠᱩ ᱡᱷᱟᱹᱞᱤ, ᱟᱵᱚ ᱵᱚᱱ ᱵᱟᱰᱟᱭ ᱜᱮᱭᱟ, ᱦᱟᱹᱠᱩ ᱠᱟᱹᱴᱤᱡᱟᱜ ᱛᱮ, ᱠᱟᱹᱴᱤᱡ ᱵᱷᱩᱜᱟᱹᱜ ᱣᱟᱞᱟ ᱛᱮ ᱵᱟᱠᱚ ᱡᱷᱟᱹᱞᱤᱜ ᱠᱷᱟᱡ, ᱛᱷᱚᱲᱟ ᱞᱟᱹᱴᱩᱣᱟᱜ ᱛᱮ, ᱟᱨᱦᱚᱸ ᱜᱷᱮᱸᱪᱟᱜ ᱛᱮ, ᱟᱨᱦᱚᱸ ᱠᱟᱹᱴᱤᱡ ᱵᱷᱩᱜᱟᱹᱜ ᱛᱮ, ᱡᱮᱢᱚᱱ ᱡᱚᱛᱚ ᱨᱚᱠᱚᱢ ᱦᱟᱹᱠᱩ ᱠᱚ ᱡᱷᱟᱹᱞᱤᱭᱟ᱾ ᱚᱱᱠᱟ ᱜᱮ ᱥᱚᱭᱛᱟᱱ ᱦᱚᱸ ᱢᱤᱫᱴᱤᱡ ᱠᱟᱛᱮ ᱠᱟᱹᱴᱤᱡ ᱡᱷᱟᱹᱞᱤ, ᱞᱟᱹᱴᱩ ᱡᱷᱟᱹᱞᱤ ᱠᱟᱱ ᱛᱟᱭᱟ ᱚᱱᱟ ᱫᱚ᱾ ᱟᱨ ᱯᱨᱚᱛᱮᱠ ᱢᱟᱱᱣᱟᱣᱟᱜ ᱡᱤᱭᱚᱱ ᱨᱮ ᱩᱱᱤ ᱫᱚᱭ ᱧᱮᱞ ᱮᱫᱟ, ᱱᱩᱭ ᱚᱠᱟᱴᱟᱜ ᱛᱮᱧ ᱡᱷᱟᱹᱞᱤ ᱫᱟᱲᱮᱭᱟᱭᱟ, ᱟᱨ ᱡᱤᱭᱚᱱᱮ ᱵᱟᱹᱲᱤᱡ ᱮᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱢᱚᱱ ᱚᱱᱛᱚᱨ ᱠᱷᱚᱱ ᱦᱩᱫᱤᱥᱚᱜ ᱢᱮ, ᱡᱩᱫᱤ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱨᱮᱦᱚᱸ, ᱟᱢ ᱦᱚᱸᱭ ᱡᱷᱟᱹᱞᱤ ᱞᱮᱜᱟ ᱢᱮᱭᱟ᱾ ᱚᱱᱟ ᱤᱭᱟᱹᱛᱮ ᱤᱥᱚᱨᱟᱜ ᱠᱟᱛᱷᱟ ᱨᱮ ᱡᱚᱲᱟᱣ ᱠᱟᱱ ᱟᱢ ᱛᱟᱦᱮᱱ ᱢᱮ᱾ ᱥᱚᱭᱛᱟᱱ ᱫᱚ ᱢᱤᱫᱴᱮᱡ ᱡᱤᱱᱤᱥ ᱜᱮᱭ ᱵᱚᱛᱚᱨᱟᱜ ᱠᱟᱱᱟ, ᱡᱩᱫᱤ ᱥᱚᱭᱛᱟᱱᱟᱜ ᱱᱚᱣᱟ ᱠᱟᱹᱢᱤ ᱠᱷᱚᱱ ᱟᱢ ᱵᱟᱧᱪᱟᱜ ᱥᱟᱱᱟᱭᱮᱫ ᱢᱮ ᱠᱷᱟᱡ, ᱠᱚᱭ ᱡᱚᱝ ᱨᱮ ᱡᱚᱲᱟᱣ ᱠᱟᱱ ᱛᱟᱦᱮᱱ ᱢᱮ᱾ ᱩᱱᱤᱭᱟᱜ ᱠᱟᱛᱷᱟ ᱯᱟᱲᱦᱟᱣ ᱠᱟᱛᱮ ᱟᱢᱟᱜ ᱢᱚᱱ ᱚᱱᱛᱚᱨ ᱨᱮᱭᱟᱜ ᱟᱛᱢᱤᱠ ᱢᱚᱱ ᱠᱚ ᱩᱱᱤᱭᱟᱜ ᱠᱟᱛᱷᱟ ᱨᱮ ᱡᱚᱲᱟᱣ ᱠᱟᱱ ᱫᱚᱦᱚᱭ ᱛᱩᱞᱩᱡ ᱠᱚᱭ ᱡᱚᱝ ᱨᱮ ᱛᱟᱦᱮᱱ ᱢᱮ᱾ ᱤᱱᱟᱹᱜᱮ ᱵᱚᱛᱚᱨᱟᱜ ᱠᱟᱱᱟ, ᱵᱟᱠᱷᱟᱡ ᱪᱮᱫ ᱜᱮ ᱵᱟᱭ ᱵᱚᱛᱚᱨᱟᱜᱼᱟ᱾ ᱛᱚᱵᱮ ᱟᱹᱱᱤᱡ ᱜᱮ ᱱᱩᱭ ᱥᱚᱭᱛᱟᱱᱟᱜ ᱛᱤ ᱠᱷᱚᱱ ᱟᱢᱮᱢ ᱵᱟᱧᱪᱟᱜᱼᱟ ᱟᱨ ᱟᱢᱟᱜ ᱜᱷᱟᱨᱚᱸᱡᱽ ᱟᱨ ᱟᱢᱟᱜ ᱡᱤᱭᱚᱱ ᱨᱮ ᱵᱟᱹᱲᱤᱡᱟᱜ ᱫᱚ ᱵᱟᱭ ᱟᱹᱜᱩᱭᱟ᱾ ᱟᱨ ᱟᱢ ᱫᱚ ᱥᱩᱞᱩᱠ ᱟᱨ ᱱᱚᱣᱟ ᱫᱷᱟᱹᱨᱛᱤ ᱨᱮ ᱚᱠᱟ ᱢᱚᱡᱽ ᱛᱟᱲᱟᱢ ᱞᱟᱹᱜᱤᱫ ᱟᱢᱮᱢ ᱦᱮᱡ ᱠᱟᱱ, ᱟᱹᱰᱤ ᱢᱚᱡᱽ ᱥᱩᱞᱩᱠ ᱥᱟᱱᱛᱤ ᱛᱮ ᱟᱢᱮᱢ ᱛᱟᱦᱮᱱᱟ᱾ ᱟᱫᱚ ᱛᱮᱦᱮᱧᱟᱜ ᱱᱚᱣᱟ ᱵᱷᱤᱰᱤᱭᱳ ᱠᱷᱚᱱ ᱟᱵᱚ ᱵᱚᱱ ᱪᱮᱫ ᱫᱟ, ᱡᱩᱫᱤ ᱥᱚᱭᱛᱟᱱ ᱫᱚ ᱤᱥᱚᱨᱟᱜ ᱠᱟᱛᱷᱟ ᱨᱮ ᱟᱢ ᱛᱮᱦᱮᱧ ᱠᱚᱢᱡᱳᱨᱮᱢ ᱛᱟᱦᱮᱱ ᱠᱷᱟᱡ, ᱵᱟᱢ ᱟᱸᱡᱚᱢ ᱞᱮᱠᱷᱟᱡ, ᱢᱚᱱ ᱚᱱᱛᱚᱨ ᱨᱮ ᱵᱟᱢ ᱫᱚᱦᱚᱭ ᱠᱷᱟᱡ, ᱤᱥᱚᱨ ᱯᱟᱸᱡᱟ ᱢᱟᱢ ᱯᱟᱸᱡᱟᱣ ᱠᱟᱫᱮ ᱜᱮ, ᱢᱮᱱᱠᱷᱟᱱ ᱚᱱᱟ ᱠᱟᱛᱷᱟ ᱞᱮᱠᱟᱛᱮ ᱵᱟᱢ ᱪᱟᱞᱟᱜ ᱠᱟᱱᱟ, ᱩᱱᱤᱭᱟᱜ ᱠᱟᱛᱷᱟ ᱞᱮᱠᱟᱛᱮ ᱵᱟᱢ ᱪᱟᱞᱟᱜ ᱠᱟᱱᱟ, ᱛᱚᱵᱮ ᱟᱢ ᱫᱚᱭ ᱞᱮᱴᱮᱡ ᱢᱮᱜᱮᱭᱟ᱾ ᱟᱨ ᱩᱱᱤᱭᱟᱜ ᱚᱠᱟ 10ᱴᱤ ᱱᱚᱣᱟ ᱠᱟᱹᱢᱤ ᱠᱚ ᱠᱟᱱ ᱛᱟᱭ, ᱱᱚᱣᱟ ᱠᱚ ᱢᱩᱫᱽᱨᱮ ᱢᱤᱫᱴᱮᱡ ᱟᱢᱨᱮᱭ ᱞᱟᱹᱜᱩᱭᱟ, ᱢᱤᱫᱴᱮᱡ ᱟᱢᱨᱮᱭ ᱡᱷᱟᱹᱞᱤ ᱞᱮᱠᱟ ᱢᱮᱭᱟ, ᱟᱨ ᱡᱟᱹᱨᱩᱲᱮᱢ ᱡᱷᱟᱹᱞᱤᱜᱼᱟ᱾ ᱡᱩᱫᱤ ᱠᱚᱭ ᱡᱚᱝ ᱟᱢᱟᱜ ᱡᱤᱭᱚᱱ ᱨᱮ ᱵᱟᱝ ᱛᱟᱦᱮᱱ ᱠᱷᱟᱡ, ᱵᱟᱭᱵᱮᱞ ᱨᱮᱭᱟᱜ ᱠᱟᱛᱷᱟ ᱠᱚ ᱡᱩᱫᱤ ᱟᱢ ᱨᱮ ᱵᱟᱝ ᱛᱟᱦᱮᱱ ᱠᱷᱟᱡ, ᱟᱢ ᱫᱚ ᱵᱟᱢ ᱵᱟᱧᱪᱟᱣ ᱫᱟᱲᱮᱭᱟᱜᱼᱟ ᱩᱱᱤᱭᱟᱜ ᱱᱚᱣᱟ ᱠᱷᱟᱛᱟᱨᱱᱟᱠ ᱡᱷᱟᱹᱞᱤ ᱠᱷᱚᱡ, ᱟᱨ ᱠᱷᱟᱹᱴᱤ ᱛᱮᱜᱮᱢ ᱡᱷᱟᱹᱞᱤᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱟᱢ ᱡᱟᱦᱟᱸ ᱠᱷᱚᱡ ᱜᱮ, ᱟᱢ ᱡᱟᱦᱟᱸ ᱡᱟᱭᱜᱟ ᱨᱮᱜᱮ ᱢᱮᱱᱟᱢ ᱟᱨ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱠᱷᱟᱡ, ᱢᱟ ᱟᱢᱟᱜ ᱡᱤᱭᱚᱱ ᱨᱮ ᱤᱥᱚᱨᱟᱜ ᱠᱟᱛᱷᱟ ᱯᱟᱲᱦᱟᱣ ᱠᱟᱛᱮ ᱨᱳᱡᱽ ᱦᱤᱞᱳᱜ ᱟᱢ ᱟᱨ ᱟᱯᱮ ᱜᱷᱟᱨᱚᱸᱡᱽ ᱨᱮ ᱢᱤᱞᱟᱹᱣ ᱠᱟᱛᱮ ᱠᱚᱭ ᱡᱚᱝ ᱯᱮ᱾ ᱤᱥᱚᱨ ᱫᱚ ᱟᱯᱮᱭᱟᱜ ᱡᱤᱭᱚᱱ ᱨᱮ, ᱟᱯᱮᱭᱟᱜ ᱜᱷᱟᱨᱚᱸᱡᱽ ᱨᱮ ᱛᱟᱦᱮᱱᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱡᱚᱛᱚ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢ ᱢᱚᱡᱽ ᱛᱮᱢ ᱵᱟᱰᱟᱭ ᱠᱟᱜᱼᱟ ᱥᱚᱭᱛᱟᱱ ᱫᱚ ᱩᱱᱤ ᱡᱩᱣᱟᱹᱱ ᱠᱚᱲᱟᱣᱟᱜ ᱡᱤᱭᱚᱱ ᱪᱮᱫ ᱞᱮᱠᱟᱭ ᱛᱟᱞᱜᱟ ᱛᱩᱣᱟᱹᱫ ᱞᱮᱫᱟ ᱟᱨ ᱩᱱᱤ ᱫᱚ ᱢᱤᱫ ᱫᱤᱱ ᱡᱤᱭᱚᱱᱮ ᱪᱟᱵᱟ ᱠᱮᱛᱟᱭᱟ ᱟᱨ ᱩᱱᱤ ᱫᱚ ᱵᱤᱸᱰᱟᱣ ᱠᱚᱜᱼᱟ ᱱᱚᱣᱟ ᱫᱷᱟᱹᱨᱛᱤ ᱠᱷᱚᱡ, ᱪᱟᱵᱟ ᱠᱚᱜᱼᱟ, ᱩᱱᱤᱭᱟᱜ ᱡᱤᱭᱚᱱ ᱨᱮᱭᱟᱜ ᱫᱤ ᱮᱱᱰ ᱦᱩᱭ ᱠᱚᱜᱼᱟ᱾ ᱚᱱᱠᱟᱜᱮ ᱩᱱᱤᱭᱟᱜ ᱠᱟᱛᱷᱟ ᱨᱮ ᱥᱟᱵ ᱩᱨᱤᱡᱚᱜ ᱨᱮᱭᱟᱜ ᱟᱹᱛ ᱟᱨ ᱚᱠᱛᱮ ᱠᱟᱱᱟ ᱛᱮᱦᱮᱧ᱾ ᱟᱫᱚᱧ ᱞᱟᱹᱭ ᱠᱮᱭᱟ, ᱱᱚᱝᱠᱟᱱᱟᱜ ᱤᱥᱚᱨᱟᱜ ᱠᱟᱛᱷᱟ ᱠᱚ ᱧᱟᱢ ᱞᱟᱹᱜᱤᱫ ᱱᱚᱣᱟ ᱵᱷᱤᱰᱤᱭᱳ ᱠᱚ ᱚᱠᱟ ᱞᱟᱹᱭᱟᱹᱜᱚᱜ ᱠᱟᱱ, ᱱᱚᱣᱟ ᱫᱚ ᱮᱠᱮᱱ ᱤᱧ ᱢᱚᱱ ᱟᱯᱮᱭᱟᱜ ᱤᱧ ᱩᱥᱠᱩᱨ ᱫᱟ, ᱟᱢᱟᱜ ᱢᱚᱱᱤᱧ ᱩᱥᱠᱩᱨ ᱫᱟ, ᱡᱮᱢᱚᱱ ᱩᱱᱤᱭᱟᱜ ᱠᱟᱛᱷᱟ ᱯᱟᱲᱦᱟᱣ ᱠᱟᱛᱮ ᱤᱧ ᱫᱚ ᱢᱤᱫᱴᱮᱡ ᱵᱟᱧᱪᱟᱣᱤᱡ ᱫᱚ ᱵᱟᱝ ᱠᱟᱹᱱᱟᱹᱧ, ᱩᱱᱤᱭᱟᱜ ᱠᱟᱛᱷᱟᱧ ᱫᱤᱥᱟᱹ ᱦᱚᱪᱚᱭᱮᱫ ᱢᱮᱭᱟ, ᱡᱮᱢᱚᱱ ᱟᱢ ᱦᱚᱸ ᱟᱢ ᱛᱮ, ᱤᱧ ᱦᱚᱛᱮ ᱛᱮᱫᱚ ᱵᱟᱝ᱾ ᱛᱮᱦᱮᱧ ᱱᱚᱣᱟ ᱫᱷᱟᱹᱨᱛᱤ ᱛᱟᱲᱟᱢ ᱴᱟᱺᱰᱤ ᱨᱮ ᱡᱟᱦᱟᱸᱭ ᱯᱟᱥᱴᱚᱨ ᱫᱚ ᱵᱟᱧᱪᱟᱣ ᱵᱟᱭ ᱮᱢ ᱫᱟᱲᱮᱭᱟᱢᱟ, ᱡᱟᱦᱟᱸᱭ ᱯᱨᱚᱪᱟᱨᱚᱠ ᱫᱚ ᱵᱟᱧᱪᱟᱣ ᱵᱟᱭ ᱮᱢ ᱫᱟᱲᱮᱭᱟᱢᱟ᱾ ᱟᱢ ᱢᱤᱫᱴᱮᱱ ᱱᱚᱣᱟ ᱫᱚ ᱩᱥᱠᱩᱨ ᱠᱟᱛᱷᱟ ᱠᱟᱱᱟ, ᱩᱥᱠᱩᱨᱤᱧ ᱮᱢᱟᱢ ᱠᱟᱱᱟ, ᱩᱛᱥᱟᱦᱤᱛ ᱮᱫ ᱢᱮ ᱠᱟᱹᱱᱟᱹᱧ᱾ ᱩᱱᱤᱭᱟᱜ ᱠᱟᱛᱷᱟ ᱯᱟᱲᱦᱟᱜ ᱢᱮ, ᱩᱱᱤᱭᱟᱜ ᱠᱟᱛᱷᱟ ᱨᱚᱱᱛᱚᱱ ᱢᱮ, ᱩᱱᱤᱭᱟᱜ ᱠᱟᱛᱷᱟ ᱢᱚᱱ ᱚᱱᱛᱚᱨ ᱨᱮ ᱫᱚᱦᱚᱭ ᱢᱮ, ᱟᱨ ᱤᱥᱚᱨ ᱟᱨ ᱟᱢ ᱛᱟᱞᱟᱨᱮ ᱢᱤᱫᱴᱮᱱ ᱢᱚᱡᱽ ᱡᱚᱲᱟᱣ ᱟᱠᱟᱱ ᱵᱮᱱ ᱛᱟᱦᱮᱱ, ᱟᱨ ᱩᱱᱤ ᱫᱚᱭ ᱵᱷᱚᱨᱟ᱾ ᱛᱚᱵᱮ ᱤᱥᱚᱨ ᱟᱯᱮᱭᱟᱜ ᱜᱷᱟᱨᱚᱸᱡᱽ ᱛᱩᱞᱩᱡ, ᱟᱢᱟᱜ ᱡᱤᱭᱚᱱ ᱛᱩᱞᱩᱡ, ᱟᱯᱮ ᱡᱚᱛᱚ ᱦᱚᱲ ᱛᱩᱞᱩᱡ ᱡᱮᱢᱚᱱᱮ ᱛᱟᱦᱮᱱ᱾ ᱱᱚᱝᱠᱟ ᱟᱞᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱤᱭᱩᱴᱩᱵᱽ ᱱᱚᱣᱟ ᱴᱤᱢ ᱨᱮᱱ ᱤᱥᱚᱨ ᱨᱮᱱ ᱜᱤᱫᱽᱨᱟᱹ ᱠᱚ ᱛᱤᱱᱟᱹᱜ ᱢᱮᱱᱟᱜ ᱞᱮ, ᱟᱢ ᱞᱟᱹᱜᱤᱫ ᱞᱮ ᱠᱚᱭ ᱡᱚᱝ ᱫᱟ, ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱥᱩᱞᱩᱠ ᱟᱨ ᱱᱤᱨᱟᱹᱭ ᱛᱮᱯᱮ ᱛᱟᱦᱮᱱ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱵᱷᱤᱰᱤᱭᱳ ᱡᱟᱣ ᱜᱮ ᱧᱮᱞ ᱯᱮ, ᱱᱳᱴᱤᱯᱷᱤᱠᱮᱥᱚᱱ ᱡᱮᱢᱚᱱ ᱨᱳᱡᱽ ᱦᱤᱞᱳᱜ ᱮᱢ ᱧᱟᱢ, ᱚᱱᱟᱛᱮ ᱥᱟᱵᱥᱠᱨᱟᱭᱤᱵ ᱠᱟᱜ ᱢᱮ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱠᱚᱭ ᱡᱚᱝ ᱨᱮ ᱟᱢᱟᱜ ᱧᱩᱛᱩᱢ ᱦᱚᱸ ᱡᱮᱢᱚᱱ ᱛᱟᱦᱮᱱ, ᱟᱨ ᱟᱢ ᱦᱚᱸ ᱧᱩᱛᱩᱢ ᱢᱟ ᱮᱱᱛᱮᱫ ᱵᱟᱹᱧ ᱢᱮᱱ ᱫᱟᱲᱮᱭᱟᱜᱼᱟ, ᱚᱠᱟ ᱠᱷᱚᱡ ᱟᱢᱮᱢ ᱥᱟᱵᱥᱠᱨᱟᱭᱤᱵ ᱠᱟᱜᱼᱟ, ᱚᱠᱟ ᱠᱷᱚᱡ ᱮᱢ ᱧᱮᱞ ᱫᱟ, ᱵᱟᱹᱧ ᱵᱟᱰᱟᱭᱟ ᱱᱚᱣᱟ ᱫᱚ, ᱢᱮᱱᱠᱷᱟᱱ ᱤᱥᱚᱨ ᱫᱚ ᱡᱟᱹᱨᱩᱲᱮ ᱵᱟᱰᱟᱭᱟ᱾ ᱟᱢ ᱱᱚᱣᱟ ᱨᱮᱢ ᱥᱮᱞᱮᱫ ᱠᱟᱱᱛᱮ ᱟᱢ ᱞᱟᱹᱜᱤᱫ ᱡᱟᱹᱨᱩᱲ ᱱᱚᱣᱟ ᱠᱷᱚᱡ ᱞᱮ ᱠᱚᱭ ᱡᱚᱝᱟ᱾ ᱱᱚᱝᱠᱟ ᱟᱢ ᱵᱤᱥᱣᱟᱹᱥ ᱫᱚᱦᱚ ᱠᱟᱜ ᱢᱮ᱾ ᱨᱳᱡᱽ ᱦᱤᱞᱳᱜ ᱟᱢ ᱞᱟᱹᱜᱤᱫ ᱠᱚᱭ ᱡᱚᱝ ᱦᱩᱭᱩᱜ ᱠᱟᱱᱟ ᱟᱨ ᱢᱤᱫ ᱨᱳᱡᱽ ᱦᱤᱞᱳᱜ ᱩᱱᱤᱭᱟᱜ ᱠᱟᱛᱷᱟ ᱨᱮ ᱡᱚᱲᱟᱣ ᱠᱟᱱ ᱛᱟᱦᱮᱱ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸ ᱛᱤᱱ ᱨᱮᱜᱮ ᱱᱚᱣᱟ ᱫᱷᱟᱹᱨᱛᱤ ᱛᱟᱲᱟᱢ ᱴᱩᱰᱩ ᱨᱮ ᱫᱩᱠ ᱟᱨ ᱛᱟᱠᱞᱤᱯ ᱟᱢᱮᱢ ᱟᱴᱠᱟᱨᱟ, ᱟᱢᱟᱜ ᱠᱟᱹᱢᱤ ᱡᱤᱭᱚᱱ ᱨᱮ ᱟᱭᱢᱟ ᱩᱛᱟᱹᱨ ᱯᱟᱨᱮᱥᱟᱱᱤ ᱦᱮᱡ ᱫᱟᱲᱮᱭᱟᱜᱼᱟ, ᱫᱩᱠ ᱟᱨ ᱛᱟᱠᱞᱤᱯ ᱮᱢ ᱟᱴᱠᱟᱨᱟ, ᱢᱟ ᱩᱱᱤᱭᱟᱜ ᱠᱟᱛᱷᱟ ᱯᱟᱲᱦᱟᱣ ᱠᱟᱛᱮ ᱢᱚᱱ ᱚᱱᱛᱚᱨ ᱨᱮ ᱫᱚᱦᱚᱭ ᱢᱮ ᱟᱨ ᱩᱱᱤ ᱥᱟᱨᱦᱟᱣ ᱮᱢ, ᱡᱮᱢᱚᱱ ᱟᱢ ᱫᱚᱭ ᱵᱷᱚᱨᱟᱢ ᱟᱨ ᱟᱢ ᱡᱤᱛᱟᱹᱣ ᱮᱢ ᱧᱟᱢ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱟᱢ ᱞᱟᱹᱜᱤᱫ ᱟᱹᱰᱤ ᱢᱚᱡᱽ ᱟᱜ ᱵᱷᱤᱰᱤᱭᱳ ᱦᱤᱡᱩᱜᱼᱟ, ᱚᱠᱟ ᱛᱮᱫᱚ ᱟᱢ ᱵᱷᱚᱨᱮᱢ ᱧᱟᱢᱟ ᱟᱨ ᱟᱢ ᱫᱚ ᱱᱚᱣᱟ ᱫᱷᱟᱹᱨᱛᱤ ᱛᱟᱲᱟᱢ ᱴᱩᱰᱟᱹ ᱨᱮᱢ ᱞᱟᱦᱟᱜᱼᱟ, ᱱᱚᱝᱠᱟ ᱤᱧᱟᱹᱜ ᱵᱤᱥᱣᱟᱹᱥ ᱢᱮᱱᱟᱜᱼᱟ᱾ ᱟᱫᱚ ᱱᱚᱰᱮ ᱜᱮ ᱵᱷᱤᱰᱤᱭᱳᱧ ᱢᱩᱪᱟᱹᱫ ᱮᱫ ᱛᱟᱵᱚᱱᱟ᱾ ᱢᱟ ᱟᱯᱮ ᱡᱚᱛᱚ ᱠᱚ ᱥᱩᱞᱩᱠ ᱟᱨ ᱨᱟᱹᱥᱠᱟᱹ ᱛᱮ ᱛᱟᱦᱮᱱ ᱯᱮ᱾ ᱯᱨᱚᱵᱷᱩ ᱡᱤᱥᱩ ᱢᱟᱹᱥᱤᱭᱟᱜ ᱦᱤᱡᱩᱜ ᱫᱤᱱ ᱫᱚ ᱟᱹᱰᱤ ᱥᱩᱨ ᱠᱟᱱᱟ᱾ ᱱᱚᱝᱠᱟ ᱜᱮ ᱟᱥ ᱟᱨ ᱵᱤᱥᱣᱟᱹᱥ ᱠᱟᱛᱮ ᱡᱚᱛᱚ ᱠᱚ ᱢᱚᱡᱽ ᱛᱟᱦᱮᱱ ᱛᱟᱵᱚᱱ ᱯᱮ, ᱠᱚᱭ ᱡᱚᱝ ᱨᱮ ᱛᱟᱦᱮᱱ ᱛᱟᱵᱚᱱ ᱯᱮ᱾ ᱤᱥᱚᱨ ᱟᱯᱮ ᱛᱩᱞᱩᱡ ᱮ ᱛᱟᱦᱮᱱ᱾ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱤᱦᱤᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱤᱦᱤᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾